ᱧᱮᱞᱚᱜ ᱠᱟᱱᱟ, ᱢᱟᱥᱮ ᱟᱢ ᱫᱚ ᱠᱚᱲᱟ ᱜᱤᱫᱽᱨᱟᱹ ᱠᱩᱲᱤ ᱜᱤᱫᱽᱨᱟᱹ ᱟᱝᱨᱚᱵ ᱦᱚᱨᱚᱜ ᱠᱟᱫᱟ, ᱢᱮᱱᱫᱟ ᱠᱩᱲᱤ ᱠᱟᱹᱱᱟᱹᱧ, ᱠᱩᱲᱤ ᱠᱟᱹᱱᱟᱹᱧ, ᱟᱨᱮ ᱟᱢ ᱫᱚ ᱦᱮᱨᱮᱞ ᱠᱟᱱᱟᱢ, ᱜᱩᱪᱩ ᱵᱟᱢ ᱧᱮᱞ ᱧᱟᱢᱮᱫ ᱛᱮ? ᱚᱱᱟ ᱵᱟᱢ ᱵᱩᱡᱽ ᱧᱟᱢ ᱮᱫᱟ ᱡᱮ ᱜᱩᱪᱩ ᱦᱮᱱᱟᱜ ᱛᱮ ᱡᱮ ᱠᱩᱲᱤ ᱜᱤᱫᱽᱨᱟᱹ ᱦᱚᱸ ᱜᱩᱪᱩ ᱦᱩᱭᱩᱜᱼᱟ᱾ ᱟᱢᱟᱜ ᱞᱟᱛᱟᱨ ᱚᱸᱰᱮ ᱠᱚᱭᱚᱜ ᱢᱮ, ᱯᱮᱱᱴ ᱦᱚᱴᱮᱡ ᱠᱟᱛᱮ ᱠᱚᱭᱚᱜ ᱢᱮᱥᱮ, ᱪᱤᱞᱤ ᱠᱟᱱᱟᱢ ᱟᱢ ᱫᱚ? ᱚᱸᱰᱮ ᱡᱩᱫᱤ ᱵᱟᱨᱭᱟ ᱟᱹᱞᱩ ᱟᱨ ᱢᱤᱫᱴᱮᱡ ᱠᱚᱞᱟ ᱡᱩᱫᱤ ᱡᱷᱤᱞᱟᱹᱜ ᱠᱟᱱ ᱛᱟᱢᱟ, ᱛᱟᱦᱞᱮ ᱟᱢ ᱫᱚ ᱠᱚᱲᱟ ᱜᱤᱫᱽᱨᱟᱹ ᱠᱟᱱᱟᱢ᱾ ᱚᱱᱟ ᱜᱮ ᱧᱮᱞ ᱠᱟᱛᱮ ᱟᱜᱮ ᱤᱭᱟᱹᱭ ᱢᱮ, ᱟᱢ ᱫᱚ ᱪᱤᱞᱤ ᱠᱟᱱᱟᱢ? बात तो सही है। ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲᱠᱷᱚᱸᱰ ᱨᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮᱭᱟ᱾ ᱪᱮᱫᱟᱜ ᱥᱮ ᱛᱮᱦᱮᱧ ᱫᱚ ᱩᱱᱤ ᱱᱚᱢᱩᱱᱟ ᱜᱮ, ᱩᱱᱤ I mean ᱠᱚᱲᱟ, ᱟᱭ ᱡᱟᱦᱟᱱᱤᱡ ᱠᱟᱱ ᱜᱮ, ᱱᱩᱭ ᱜᱮ ᱛᱮᱦᱮᱧ ᱫᱚᱧ ᱨᱳᱥᱴ ᱮᱭᱟ᱾ ᱛᱚ ᱪᱚᱞᱚ ᱟᱨ ᱵᱮᱥᱤ ᱡᱷᱟᱲᱠᱷᱚᱸᱰ ᱠᱟᱛᱮ ᱵᱷᱤᱰᱤᱭᱳᱧ ᱥᱩᱨᱩ ᱞᱟᱹᱜᱤᱫ᱾ ᱳᱠᱮ᱾ ᱢᱟᱱᱮ ᱱᱚᱣᱟ ᱯᱨᱤᱛᱷᱤᱵᱤ ᱨᱮᱫᱚ ᱯᱮ ᱨᱚᱠᱚᱢ ᱦᱚᱲ ᱦᱮᱱᱟᱜ ᱟᱠᱟᱫ ᱠᱚᱣᱟ᱾ ᱯᱷᱟᱥᱴ ᱫᱚ ᱦᱩᱭᱩᱜ ᱠᱟᱱᱟ ᱟᱵᱚ ᱠᱚᱲᱟ ᱜᱤᱫᱽᱨᱟᱹ, ᱛᱟᱨᱯᱚᱨᱮ ᱠᱚ ᱦᱩᱭᱩᱜ ᱠᱟᱱᱟ ᱠᱩᱲᱤ ᱜᱤᱫᱽᱨᱟᱹ, ᱛᱟᱨᱯᱚᱨᱮ ᱠᱚ ᱦᱩᱭᱩᱜ ᱠᱟᱱᱟ ᱩᱱᱠᱩ ᱫᱚ ᱚᱱᱠᱟᱱ ᱠᱚ᱾ ᱛᱚ ᱱᱚᱣᱟ ᱢᱚᱫᱽᱫᱷᱮ ᱱᱩᱭ ᱫᱚ ᱚᱠᱟᱴᱟᱜ ᱠᱮᱴᱟᱜᱚᱨᱤ ᱨᱮ ᱯᱟᱲᱟᱜᱼᱟ, ᱚᱱᱟ ᱫᱚ ᱱᱤᱛ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱪᱮᱫᱟᱜ ᱥᱮ ᱚᱠᱟ ᱜᱷᱟᱹᱲᱤᱡ ᱫᱚ ᱱᱚᱜᱼᱚ ᱱᱚᱝᱠᱟ ᱵᱷᱤᱰᱤᱭᱳ ᱡᱩᱛᱟ, ᱟᱨ ᱚᱠᱟ ᱜᱷᱟᱹᱲᱤᱡ ᱫᱚ ᱱᱚᱜᱼᱚ ᱱᱚᱝᱠᱟᱱᱟᱜ ᱵᱷᱤᱰᱤᱭᱳ ᱡᱩᱛᱟ᱾ ᱢᱟᱱᱮ ᱤᱧᱟᱹᱜ ᱫᱚ ᱢᱟᱛᱷᱟ ᱦᱮᱝ ᱪᱟᱵᱟᱣ ᱟᱠᱟᱱ ᱛᱤᱧᱟᱹ, ᱱᱩᱭ ᱫᱚ ᱪᱮᱫ ᱚᱠᱟᱴᱟᱜ ᱠᱮᱴᱟᱜᱚᱨᱤ ᱨᱤᱧ ᱤᱭᱟᱹ ᱞᱮᱠᱷᱟᱭᱮᱭᱟ? ᱵᱟᱝ ᱫᱚ ᱠᱚᱲᱟ ᱜᱤᱫᱽᱨᱟᱹᱣᱟᱜ ᱠᱮᱴᱟᱜᱚᱨᱤ ᱨᱤᱧ ᱞᱮᱠᱷᱟᱭ, ᱵᱟᱝ ᱫᱚ ᱠᱩᱲᱤ ᱜᱤᱫᱽᱨᱟᱹᱣᱟᱜ ᱠᱮᱴᱟᱜᱚᱨᱤ ᱨᱤᱧ ᱞᱮᱠᱷᱟᱭ᱾ ᱢᱟᱥᱮ ᱟᱯᱮ ᱜᱮ ᱞᱟᱹᱭ ᱯᱮ ᱜᱟᱛᱮ ᱠᱚ ᱠᱚᱢᱮᱱᱴ ᱨᱮ ᱡᱮ ᱱᱩᱭ ᱫᱚ ᱚᱠᱟᱴᱟᱜ ᱠᱮᱴᱟᱜᱚᱨᱤ ᱨᱤᱧ ᱤᱭᱟᱹ ᱞᱮᱠᱷᱟᱱ ᱵᱷᱟᱹᱞᱤ ᱦᱩᱭᱩᱜᱼᱟ᱾ ठीक है, समझ गया। ᱢᱟᱱᱮ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ ᱡᱩᱫᱤ ᱫᱚ ᱢᱮᱱᱛᱮ ᱠᱚᱲᱟ ᱠᱟᱱᱟ ᱥᱮ ᱠᱩᱲᱤ ᱠᱟᱱᱟ ᱥᱮ ᱱᱚᱝᱠᱟᱱᱤᱡ ᱠᱟᱱᱟᱭ᱾ ᱢᱟᱱᱮ ᱱᱚᱣᱟ ᱫᱚ ᱨᱟᱸᱜᱟᱣ ᱠᱟᱛᱷᱟ ᱫᱚ ᱵᱟᱝ, ᱤᱧ ᱥᱟᱹᱨᱤᱱᱟᱜ ᱜᱮ ᱤᱧ ᱠᱚᱱᱯᱷᱤᱭᱩᱡᱽ ᱟᱠᱟᱱᱟ᱾ ᱜᱷᱟᱱᱮ ᱠᱚᱲᱟ ᱜᱤᱫᱽᱨᱟᱹ ᱦᱚᱨᱚᱜ, ᱠᱚᱲᱟ ᱜᱤᱫᱽᱨᱟᱹ ᱤᱭᱟᱹ ᱵᱷᱤᱰᱤᱭᱳ ᱡᱩᱛ ᱫᱟ, ᱜᱷᱟᱱᱮ ᱠᱩᱲᱤ ᱜᱤᱫᱽᱨᱟᱹ ᱟᱝᱨᱚᱵ ᱦᱚᱨᱚᱜ ᱠᱟᱛᱮ ᱤᱭᱟᱹ ᱡᱩᱛ ᱫᱟ, ᱵᱷᱤᱰᱤᱭᱳ ᱡᱩᱛ ᱫᱟ, ᱢᱟᱱᱮ ᱤᱧ ᱥᱳ ᱠᱚᱱᱯᱷᱤᱭᱩᱡᱽᱰ᱾ ᱱᱩᱭ ᱫᱚ ᱠᱩᱲᱤ ᱠᱟᱱᱟ ᱥᱮ ᱠᱚᱲᱟ ᱠᱟᱱᱟ ᱥᱮ ᱦᱤᱡᱲᱟ ᱠᱟᱱᱟᱭ? ᱤᱧᱟᱹᱜ ᱫᱚ ᱢᱚᱱᱮ ᱦᱩᱭᱩᱜ ᱠᱟᱱ ᱛᱤᱧᱟᱹ ᱦᱤᱡᱲᱟ ᱠᱟᱱᱟᱭ᱾ বলেন কি? ᱪᱮᱫᱟᱜ ᱥᱮ ᱠᱚᱲᱟ ᱜᱤᱫᱽᱨᱟᱹ ᱛᱟᱦᱮᱸ ᱞᱮᱱᱠᱷᱟᱱ ᱫᱚ ᱱᱚᱝᱠᱟᱱᱟᱜ ᱠᱩᱲᱤ ᱜᱤᱫᱽᱨᱟᱹ ᱟᱝᱨᱚᱵ ᱦᱚᱨᱚᱜ ᱠᱟᱛᱮ ᱤᱭᱟᱹ ᱵᱟᱭ ᱡᱩᱛ ᱠᱮᱭᱟ, ᱵᱷᱤᱰᱤᱭᱳ ᱫᱚ ᱵᱟᱭ ᱡᱩᱛ ᱠᱮᱭᱟ᱾ ᱛᱟᱣ ᱥᱚᱛᱛᱚ᱾ ᱠᱚᱲᱟ ᱜᱤᱫᱽᱨᱟᱹ ᱛᱟᱦᱮᱸ ᱞᱮᱱᱠᱷᱟᱱ ᱠᱚᱲᱟ ᱜᱤᱫᱽᱨᱟᱹ ᱦᱚᱸ ᱟᱝᱨᱚᱵ ᱦᱚᱨᱚᱜ ᱠᱟᱛᱮ ᱜᱮ ᱵᱷᱤᱰᱤᱭᱳ ᱡᱩᱛ ᱠᱮᱭᱟ, ᱥᱮ ᱪᱮᱫ? ᱮᱵᱟᱨ ᱟᱯᱮ ᱯᱮ ᱢᱮᱱᱟ ᱟᱭᱟᱜ ᱢᱚᱱᱮ ᱤᱭᱟᱹ, ᱤᱧ ᱫᱚ ᱚᱱᱟ ᱫᱚ ᱱᱤᱭᱟᱹ ᱫᱚ ᱠᱳᱱᱳ ᱤᱭᱟᱹ ᱫᱚ ᱵᱟᱹᱱᱩᱜᱼᱟ, ᱠᱤᱱᱛᱩ ᱟᱢ ᱡᱮ ᱱᱚᱝᱠᱟ ᱵᱷᱤᱰᱤᱭᱳᱢ ᱡᱩᱛ ᱫᱟ, ᱟᱵᱚ ᱥᱟᱱᱛᱟᱲ ᱥᱚᱢᱟᱡᱽ ᱨᱮ ᱪᱮᱫ ᱤᱭᱟᱹ ᱯᱟᱲᱟᱜ ᱠᱟᱱᱟ, ᱯᱨᱚᱵᱷᱟᱵᱽ ᱯᱟᱲᱟᱜ ᱠᱟᱱᱟ, ᱚᱱᱟ ᱫᱚ ᱵᱟᱢ ᱵᱩᱡᱽ ᱫᱟᱲᱮᱭᱟᱜ ᱠᱟᱱᱟ᱾ ᱥᱟᱱᱛᱟᱲ ᱥᱚᱢᱟᱡᱽ ᱡᱮ ᱞᱟᱛᱟᱨ ᱨᱮ ᱟᱬᱜᱚᱱ ᱠᱟᱱᱟ, ᱚᱱᱟ ᱫᱚ ᱵᱟᱢ ᱤᱭᱟᱹᱭᱮᱫᱟ, ᱪᱤᱱᱛᱟᱹᱭᱮᱫᱟᱢ ᱵᱟᱝ? ᱤᱧ ᱥᱚᱵ ᱥᱚᱢᱚᱭ ᱢᱮᱱ ᱠᱟᱫᱟ ᱥᱮ ᱵᱷᱤᱰᱤᱭᱳ ᱨᱮ, ᱡᱩᱫᱤ ᱥᱟᱱᱛᱟᱲ ᱥᱚᱢᱟᱡᱽ ᱱᱤᱭᱮ ᱡᱟᱦᱟᱱᱟᱜ ᱯᱮ ᱠᱚᱨᱟᱣᱟ ᱵᱤᱨᱳᱫᱷᱤ ᱱᱤᱭᱮ, ᱛᱟᱦᱚᱞᱮ ᱤᱧ ᱫᱚᱧ ᱨᱳᱥᱴ ᱯᱮ ᱜᱮᱭᱟ᱾ ᱟᱢ ᱟᱝᱜᱽᱨᱚᱵ ᱦᱚᱨᱚᱜ ᱠᱟᱛᱮᱢ ᱤᱭᱟᱹᱭᱮᱫᱟᱢ, ᱴᱷᱤᱠ ᱜᱮᱭᱟ, ᱠᱤᱱᱛᱩ ᱵᱷᱤᱰᱤᱭᱳ ᱡᱮ ᱟᱢ ᱟᱯᱞᱳᱰ ᱮᱫᱟ ᱤᱱᱥᱴᱟᱜᱨᱟᱢ ᱨᱮ, ᱦᱚᱲᱮᱢ ᱩᱫᱩᱜ ᱟᱠᱚ ᱠᱟᱱᱟ, ᱟᱢ ᱦᱤᱡᱲᱟ ᱠᱟᱱᱟᱢ ᱥᱮᱢ ᱤᱭᱟᱹ ᱠᱟᱱᱟ, ᱠᱩᱲᱤ ᱜᱤᱫᱽᱨᱟᱹ ᱠᱟᱱᱟᱢ ᱥᱮᱢ ᱪᱤᱞᱤ ᱠᱟᱱᱟᱢ, ᱚᱱᱟ ᱫᱚ ᱟᱢᱟᱜ ᱵᱮᱠᱛᱤᱜᱚᱛᱚ ᱵᱮᱯᱟᱨ᱾ ᱤᱱᱥᱴᱟᱜᱨᱟᱢ ᱨᱮ ᱦᱮᱡ ᱠᱟᱛᱮ ᱵᱷᱤᱰᱤᱭᱳᱢ ᱤᱭᱩᱡᱽ ᱠᱟᱜ, ᱛᱟᱦᱚᱞᱮ ᱫᱚᱞᱮ ᱨᱳᱥᱴ ᱢᱮᱜᱮᱭᱟ ᱛᱚ, ᱨᱳᱥᱴᱟᱨ ᱫᱚᱠᱚ ᱨᱳᱥᱴ ᱢᱮᱜᱮᱭᱟ ᱛᱚ᱾ ᱟᱢᱟᱜ ᱵᱮᱠᱛᱤᱜᱚᱛᱚ ᱵᱮᱯᱟᱨ, ᱟᱢ ᱚᱱᱟ ᱠᱮᱢᱮᱨᱟ ᱥᱩᱨ ᱨᱮ ᱦᱮᱡ ᱠᱟᱛᱮ ᱪᱮᱫ ᱚᱱᱠᱟᱢ ᱩᱫᱩᱜ ᱮᱫᱟ ᱢᱟᱥᱮ? ᱟᱢ ᱠᱩᱲᱤ ᱜᱤᱫᱽᱨᱟᱹ ᱟᱝᱜᱽᱨᱚᱵ ᱦᱚᱨᱚᱜ ᱠᱟᱛᱮ ᱦᱟᱱᱟ ᱫᱮᱥ ᱫᱩᱱᱤᱭᱟᱹ ᱫᱟᱬᱟᱱ ᱫᱚ ᱥᱮ ᱚᱠᱚᱭ ᱪᱮᱫ ᱵᱟᱭ ᱢᱮᱛᱟᱢᱟ? ᱤᱱᱥᱴᱟᱜᱨᱟᱢ ᱨᱮ ᱦᱮᱡ ᱠᱟᱛᱮ ᱵᱷᱤᱰᱤᱭᱳᱢ ᱟᱲᱟᱜᱟ ᱟᱨ ᱥᱟᱱᱛᱟᱲ ᱥᱚᱢᱟᱡᱽ ᱨᱮᱢ ᱤᱭᱟᱹᱭᱟ, ᱚᱯᱚᱢᱟᱱᱟᱢ, ᱚᱱᱟ ᱫᱚ ᱠᱤᱱᱛᱩ ᱵᱟᱞᱮ ᱦᱩᱭ ᱦᱚᱪᱚᱣᱟᱜᱼᱟ᱾ ᱤᱧ ᱫᱚ ᱵᱟᱹᱧ ᱦᱩᱭ ᱦᱚᱪᱚᱣᱟᱜᱼᱟ᱾ ᱥᱟᱱᱛᱟᱲ ᱥᱚᱢᱟᱡᱽ ᱚᱯᱚᱢᱟᱱ ᱠᱷᱟᱡ ᱫᱚ ᱤᱧ ᱫᱚᱧ ᱛᱤᱸᱜᱩᱱ ᱜᱮᱭᱟ ᱯᱨᱚᱛᱤᱵᱟᱫ ᱞᱟᱹᱜᱤᱫ ᱫᱚ᱾ ᱵᱩᱡᱽ ᱠᱮᱫᱟ? ᱮᱠᱫᱚᱢ ᱵᱟᱢᱯᱟᱨ ᱢᱟᱨᱥᱮᱱ ᱮᱵᱟᱨ᱾ ᱦᱤᱡᱲᱟ ᱮᱝᱲᱟᱝ ᱜᱮᱱᱮ, ᱟᱢ ᱫᱚ ᱠᱚᱲᱟ ᱜᱤᱫᱽᱨᱟᱹ ᱠᱟᱱᱟᱢ, ᱠᱚᱲᱟ ᱜᱤᱫᱽᱨᱟᱹ ᱱᱤᱭᱮ ᱵᱷᱤᱰᱤᱭᱳ ᱡᱩᱛ ᱢᱮᱥᱮ, ᱚᱠᱚᱭ ᱜᱮ ᱪᱮᱫ ᱵᱟᱭ ᱢᱮᱛᱟᱢᱟ᱾ ᱟᱨ ᱟᱢ ᱫᱚ ᱠᱩᱲᱤ ᱜᱤᱫᱽᱨᱟᱹ ᱦᱩᱭᱱᱟ, ᱠᱚᱲᱟ ᱜᱤᱫᱽᱨᱟᱹ ᱦᱩᱭ ᱠᱩᱲᱤ ᱜᱤᱫᱽᱨᱟᱹ ᱟᱝᱜᱽᱨᱚᱵ ᱦᱚᱨᱚᱜ ᱠᱟᱛᱮ ᱵᱷᱤᱰᱤᱭᱳᱢ ᱮᱱᱮᱡ ᱠᱟᱱᱟ, ᱤᱭᱟᱹ ᱵᱷᱤᱰᱤᱭᱳᱢ ᱡᱩᱛ ᱫᱟᱢ, ᱮᱱᱮᱡ ᱠᱟᱱᱟᱢ, ᱤᱭᱟᱹᱜ ᱠᱟᱱᱟᱢ, ᱱᱤᱱᱟᱹᱜ ᱜᱟᱱ ᱞᱟᱡᱟ ᱥᱚᱨᱚᱢ ᱵᱟᱢ ᱟᱹᱭᱠᱟᱹᱣ ᱫᱟ? ᱱᱤᱱᱟᱹᱜ ᱜᱟᱱ ᱞᱟᱡᱟ ᱥᱚᱨᱚᱢ ᱦᱮᱱᱟᱜ ᱛᱟᱢᱟ ᱥᱮ ᱵᱟᱹᱱᱩᱜ ᱛᱟᱢᱟ ᱟᱢᱟᱜ ᱢᱚᱫᱽᱫᱷᱮ ᱫᱚ? ᱱᱚᱝᱠᱟ ᱟᱨ ᱩᱱᱠᱩ ᱚᱲᱟᱜ ᱨᱮᱱ ᱦᱚᱲ ᱦᱚᱸ ᱫᱷᱩᱱᱱᱤ, ᱪᱮᱫ ᱵᱟᱝ ᱠᱚ ᱢᱮᱛᱟᱭ ᱛᱟᱦᱮᱱᱟ, ᱱᱚᱝᱠᱟ ᱦᱚᱨᱚᱜ ᱠᱟᱛᱮ ᱡᱩᱛ ᱫᱟ᱾ ᱤᱧ ᱨᱮᱱ ᱟᱞᱮ ᱟᱹᱛᱩ ᱨᱮ ᱛᱟᱦᱮᱸ ᱠᱚᱜᱼᱟ ᱵᱟᱝ, ᱤᱧ ᱨᱮᱱ ᱡᱟᱦᱟᱸᱭ ᱜᱮ ᱚᱱᱟ ᱫᱟᱞ ᱛᱩᱫ ᱠᱟᱭ ᱠᱮ ᱚᱱᱟ ᱚᱲᱟᱜ ᱠᱷᱚᱱ᱾ ᱛᱮᱲᱟ ᱛᱟᱦᱮᱱᱟ ᱤᱭᱟᱹ ᱥᱮᱫ ᱪᱟᱞᱟᱜ ᱢᱮ, ᱠᱷᱩᱵ ᱚᱱᱟ ᱠᱚᱞᱟ ᱦᱟᱛᱟᱣ ᱨᱮᱭᱟᱜ ᱫᱷᱟᱱᱫᱟ ᱵᱟᱝ, ᱱᱟᱜᱟᱴᱤ ᱤᱝᱲᱟᱝ ᱜᱮ, ᱥᱚᱨᱤ, ᱱᱟᱜᱟᱴᱟ ᱤᱝᱲᱟᱝ ᱜᱮ ᱮᱢ᱾ ᱢᱟᱹᱱᱢᱤ ᱡᱚᱱᱢᱚ ᱠᱟᱱ ᱪᱮ ᱪᱤᱞᱤ ᱡᱚᱱᱢᱚ ᱠᱟᱱ ᱪᱮ, ᱵᱟᱯᱨᱮ ᱵᱟᱯᱨᱮ, ᱦᱤᱡᱲᱟ ᱞᱮᱠᱟ ᱥᱟᱹᱡ ᱠᱟᱛᱮ ᱮᱱᱮᱡ ᱫᱷᱩᱨᱟᱹᱣ ᱮᱲᱟ ᱠᱟᱱᱟ᱾ ᱠᱤ ᱢᱟᱱᱩᱥ ᱨᱮ ᱵᱟᱵᱟ, ᱪᱷᱤ! ᱵᱟᱥᱛᱩᱨᱤ ᱦᱮᱨᱮᱞ ᱫᱚ ᱱᱚᱰᱮ ᱦᱚᱲᱮᱫ ᱟᱠᱟᱱᱟᱭ᱾ ᱟᱨᱮ ᱭᱟᱨ, ᱟᱢ ᱫᱚ ᱦᱮᱨᱮᱞ ᱠᱟᱱᱟᱢ, ᱦᱮᱨᱮᱞ᱾ ᱦᱮᱨᱮᱞ ᱵᱟᱰᱟᱭᱮᱢ ᱵᱩᱡᱟ ᱥᱮ ᱵᱟᱝ? ᱦᱮᱨᱮᱞ ᱮᱨᱮᱞ ᱯᱟᱨᱛᱷᱚᱠᱠᱚ ᱛᱟᱦᱮᱱᱟ ᱥᱮ ᱵᱟᱝ? ᱮᱱᱟᱱ ᱨᱮᱧ ᱢᱮᱛᱟᱫ ᱢᱮᱭᱟ ᱥᱮ? ᱦᱮᱸ, ᱵᱟᱢ ᱵᱩᱡᱽ ᱫᱟᱲᱮᱭᱟᱜ ᱠᱟᱱ ᱠᱷᱟᱱ ᱫᱚ ᱢᱟ ᱞᱟᱛᱟᱨ ᱥᱮᱫ ᱠᱚᱭᱚᱜ ᱢᱮ᱾ ᱡᱩᱫᱤ ᱥᱤᱛᱩᱠ ᱦᱮᱱᱟᱜ ᱛᱟᱢᱟ, ᱛᱟᱦᱞᱮ ᱟᱢ ᱫᱚ ᱟᱭᱳ ᱦᱚᱲ ᱠᱟᱱᱟᱢ, ᱡᱩᱫᱤ ᱠᱚᱞᱟ ᱦᱮᱱᱟᱜ ᱛᱟᱢᱟ, ᱛᱟᱦᱞᱮ ᱟᱢ ᱫᱚ ᱵᱟᱵᱟ ᱦᱚᱲ ᱠᱟᱱᱟᱢ᱾ ᱚᱱᱟ ᱥᱟᱢᱟᱱᱱᱚ ᱤᱭᱟᱹ ᱵᱟᱢ ᱵᱩᱡᱽ ᱫᱟᱲᱮᱭᱟᱜ ᱠᱟᱱᱟ? ᱮᱱᱮᱡ ᱠᱟᱱᱟᱢ ᱮᱲᱮ, ᱟᱢ ᱫᱚ ᱵᱤᱪᱤ ᱣᱟᱞᱟ ᱤᱭᱟᱹ ᱠᱟᱱᱟᱢ, ᱵᱤᱪᱤ ᱣᱟᱞᱟ ᱟᱭᱳ ᱠᱟᱱᱟᱢ, ᱵᱤᱪᱤ ᱣᱟᱞᱟ ᱟᱭᱳ᱾ ᱩᱱᱤ ᱫᱚ ᱵᱤᱪᱤ ᱣᱟᱞᱟ ᱟᱭᱳ ᱠᱚ ᱢᱮᱛᱟᱭᱟ᱾ ᱱᱟᱝᱴᱟ ᱮᱲᱮ ᱜᱷᱮᱱᱮ ᱮᱢ᱾ ᱟᱭᱳ ᱦᱚᱲ ᱡᱩᱛ ᱥᱟᱱᱟᱭᱮᱫ ᱢᱮᱭᱟ᱾ बड़ा हरामी हो बेटा। ᱦᱮᱸ, ᱟᱢ ᱫᱚ ᱵᱤᱪᱤ ᱣᱟᱞᱟ ᱠᱩᱲᱤ ᱠᱟᱱᱟᱢ, ᱵᱤᱪᱤ ᱣᱟᱞᱟ ᱠᱩᱲᱤ᱾ ᱪᱷᱤ, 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 ᱪᱮᱫ ᱞᱮᱠᱟᱱ ᱵᱷᱤᱰᱤᱭᱳ ᱡᱩᱛ ᱧᱮᱞ ᱦᱩᱭᱩᱜ ᱠᱟᱱᱟ, ᱵᱟᱯᱨᱮ, ᱵᱟᱯᱨᱮ, ᱱᱚᱣᱟ ᱡᱚᱱᱚᱢ ᱨᱮ, ᱱᱚᱣᱟ ᱡᱤᱣᱮᱫ ᱟᱨ ᱡᱤᱣᱮᱫ ᱤᱧ ᱛᱟᱦᱮᱱ ᱠᱷᱟᱱ ᱟᱨ ᱪᱮᱫ ᱪᱮᱫ ᱪᱚ ᱧᱮᱞ ᱦᱩᱭᱩᱜ, ᱵᱷᱚᱜᱚᱵᱟᱱᱮ ᱵᱟᱲᱟᱭᱟ᱾ ᱵᱟᱯᱨᱮ, ᱵᱟᱯᱨᱮ, ᱚᱠᱚᱭ ᱫᱚ ᱦᱟᱱᱮ ᱦᱮᱨᱮᱞ ᱦᱩᱭᱮ ᱟᱭᱳ ᱦᱚᱲ ᱠᱚ ᱥᱟᱡᱚᱜ ᱠᱟᱱᱟ ᱠᱚ, ᱟᱭᱳ ᱦᱚᱲ ᱦᱮᱨᱮᱞ ᱠᱚ ᱥᱟᱡᱚᱜ ᱠᱟᱱᱟ, ᱵᱟᱯᱨᱮ ᱵᱟᱯᱨᱮ᱾ ᱢᱟᱛᱷᱟ ᱥᱩᱫᱽᱫᱷᱟᱹ ᱦᱮᱝ ᱮᱱ ᱛᱤᱧᱟ᱾ মানে কি বলবো, যাই হোক। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱯᱮ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚ ᱠᱷᱚᱱ ᱴᱟᱴᱟ᱾